ᱥᱳ ᱜᱟᱛᱮ ᱠᱚ, ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱟᱹᱰᱤ ᱨᱳᱢᱟᱱᱪᱚᱠ ᱟᱹᱰᱤ ᱵᱟᱹᱲᱤᱡ ᱥᱮᱨᱮᱧ ᱠᱟᱱᱟ ᱞᱟᱵᱷ ᱜᱩᱨᱩ᱾ ᱳᱠᱮ, ᱛᱚ ᱚᱱᱟ ᱠᱚ ᱞᱟᱦᱟ ᱨᱮᱵᱚᱱ ᱜᱟᱞᱢᱟᱨᱟᱜᱼᱟ ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱦᱤᱨᱳᱭᱤᱱ ᱢᱮᱱᱟᱜ ᱠᱚ ᱛᱟᱵᱚᱱᱟ ᱨᱟᱠᱮᱥ ᱦᱟᱸᱥᱫᱟ ᱟᱨ ᱫᱤᱱᱮᱥ ᱴᱩᱰᱩ ᱟᱨ ᱥᱚᱵᱱᱟᱢ ᱴᱩᱰᱩ᱾ ᱳᱠᱮ, ᱱᱩᱠᱩ ᱠᱚ ᱯᱮᱭᱟ ᱢᱤᱞᱟᱹᱣ ᱠᱟᱛᱮ ᱦᱤᱨᱳ ᱠᱚ ᱠᱟᱹᱢᱤ ᱠᱮᱫᱟ᱾ ᱳᱠᱮ, ᱛᱚ ᱰᱟᱭᱨᱮᱠᱴᱚᱨ ᱭᱟᱱᱤ ᱡᱟᱦᱟᱸᱭ ᱥᱴᱳᱨᱤ ᱠᱨᱤᱭᱮᱴ ᱠᱟᱫᱟ ᱩᱱᱤ ᱠᱟᱱᱟ ᱠᱟᱱᱦᱟᱭᱭᱟ ᱦᱟᱸᱥᱫᱟ᱾ ᱥᱳ ᱢᱤᱭᱩᱡᱤᱠ ᱮ ᱥᱟᱯᱲᱟᱣ ᱠᱟᱫᱟ ᱩᱱᱤ ᱠᱟᱱ ᱛᱟᱵᱚᱱᱟ ᱥᱤ ᱮᱥ ᱵᱨᱟᱫᱟᱨ᱾ ᱳᱠᱮ, ᱜᱟᱛᱮ ᱠᱚ, ᱱᱤᱭᱟᱹ ᱵᱷᱤᱰᱤᱭᱳ ᱡᱟᱦᱟᱸ ᱯᱨᱚᱰᱭᱩᱥᱟᱨ ᱦᱩᱭ ᱠᱟᱱᱟ ᱩᱱᱤ ᱫᱚ ᱠᱟᱢᱫᱮᱵ ᱦᱮᱢᱵᱨᱚᱢ᱾ ᱱᱤᱭᱟᱹ ᱵᱷᱤᱰᱤᱭᱳ ᱡᱟᱦᱟᱸ ᱯᱚᱭᱥᱟ ᱠᱷᱚᱨᱪᱟᱭᱮᱱᱟ, ᱠᱷᱚᱨᱪᱟ ᱣᱟᱞᱟ ᱱᱮ ᱠᱷᱚᱨᱪᱟ ᱠᱟᱫᱟ᱾ ᱳᱠᱮ, ᱛᱚ ᱥᱮᱨᱮᱧ ᱠᱟᱫ ᱛᱟᱵᱚᱱᱟ ᱯᱨᱚᱫᱤᱯ ᱢᱩᱨᱢᱩ ᱟᱨ ᱢᱚᱧᱡᱩ ᱢᱩᱨᱢᱩ᱾ ᱳᱠᱮ, ᱥᱳ ᱞᱤᱨᱤᱠᱥ ᱠᱟᱫ ᱛᱟᱵᱚᱱᱟ ᱯᱨᱚᱫᱤᱯ ᱢᱩᱨᱢᱩ ᱟᱨ ᱠᱮᱢᱮᱨᱟ ᱠᱟᱫ ᱛᱟᱵᱚᱱᱟ ᱜᱳᱯᱟᱞ ᱢᱩᱨᱢᱩ ᱟᱨ ᱠᱨᱤᱥᱱᱟ ᱦᱮᱢᱵᱨᱚᱢ᱾ ᱳᱠᱮ, ᱥᱳ ᱮᱰᱤᱴ ᱠᱟᱫ ᱛᱟᱵᱚᱱᱟ ᱨᱟᱠᱮᱥ ᱦᱟᱸᱥᱫᱟ ᱥᱴᱩᱰᱤᱭᱳ᱾ ᱳᱠᱮ, ᱫᱩᱢᱠᱟ᱾ ᱛᱚ ᱱᱤᱭᱟᱹ ᱨᱮᱱᱟᱜ ᱯᱷᱩᱞ ᱵᱷᱤᱰᱤᱭᱳ ᱥᱮᱫ ᱛᱮ ᱦᱚᱸᱜᱼᱚᱭ ᱱᱤᱭᱟᱹ ᱪᱮᱱᱮᱞ ᱪᱟᱞᱟᱣ ᱠᱟᱛᱮ ᱧᱮᱞ ᱥᱮ ᱫᱚ ᱵᱤᱞᱠᱩᱞ ᱯᱷᱨᱤ ᱵᱷᱤᱰᱤᱭᱳ ᱧᱮᱞᱟ, ᱠᱳᱭ ᱯᱚᱭᱥᱟ ᱵᱟᱝ᱾ ᱳᱠᱮ᱾ ᱥᱟᱹᱨᱤᱧ ᱨᱚᱲᱮ ᱟᱢᱟᱜ ᱢᱚᱱᱮ, ᱢᱚᱢ ᱞᱮᱠᱟᱧ ᱯᱤᱜᱷᱞᱟᱹᱣ ᱛᱟᱢᱟ᱾ ᱱᱚᱣᱟ ᱠᱩᱠᱢᱩ ᱱᱤᱭᱟᱹ ᱡᱚᱱᱚᱢ ᱨᱮ ᱛᱤᱥ ᱦᱚᱸ ᱵᱟᱝ ᱯᱩᱨᱟᱹᱜ ᱛᱟᱢᱟ᱾ ᱥᱟᱹᱨᱤᱧ ᱨᱚᱲ᱾